ᱥᱟᱱᱟᱢ ᱠᱚ ᱡᱚᱦᱟᱨ ᱜᱮ᱾ ᱟᱨᱦᱚᱸ ᱮᱦᱚᱵ ᱨᱮ ᱢᱟᱨᱟᱝ ᱵᱩᱨᱩ ᱡᱟᱦᱮᱨ ᱟᱭᱳ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱠᱟᱛᱮ ᱟᱯᱮ ᱠᱚ ᱥᱟᱢᱟᱝ ᱨᱮᱱᱟᱜ ᱱᱟᱣᱟ ᱠᱚᱱᱴᱮᱱᱴ ᱟᱹᱜᱩ ᱠᱟᱛᱮ ᱛᱮᱦᱮᱧ ᱛᱟᱵᱚᱧ ᱦᱮᱡ ᱟᱠᱟᱱᱟᱹᱧ᱾ ᱱᱟᱣᱟ ᱰᱤᱥᱠᱚᱥᱚᱱ ᱫᱚ ᱵᱟᱝᱜᱮ, ᱤᱧᱟᱹᱜ ᱩᱭᱦᱟᱹᱨ ᱛᱮᱫᱚ ᱟᱵᱚ ᱥᱚᱢᱟᱡᱽ ᱠᱮ ᱟᱹᱭᱩᱨ ᱞᱟᱹᱜᱤᱫ ᱛᱮ ᱱᱟᱥᱮᱱᱟᱜ ᱤᱧᱟᱹᱜ ᱠᱟᱹᱢᱤ ᱦᱚᱨᱟ ᱵᱟᱨ ᱡᱟᱸᱜᱟᱧ ᱱᱟᱥᱮ ᱢᱟᱲᱟᱝ ᱥᱮᱱᱤᱧ ᱞᱟᱦᱟᱜ ᱞᱟᱹᱜᱤᱫ ᱛᱮᱜᱮ ᱛᱮᱦᱮᱧ ᱱᱚᱣᱟ ᱴᱚᱯᱤᱠ ᱫᱚ ᱟᱹᱜᱩ ᱠᱟᱛᱮᱧ ᱦᱮᱡ ᱟᱠᱟᱱᱟ᱾ ᱛᱮᱦᱮᱧ ᱴᱚᱯᱤᱠ ᱨᱮᱱᱟᱜ ᱰᱤᱥᱠᱚᱥᱚᱱ ᱨᱮᱱᱟᱜ ᱫᱚ ᱥᱟᱛᱟᱢ ᱫᱚ ᱟᱹᱰᱤ ᱱᱟᱯᱟᱭ ᱜᱮ ᱢᱚᱱᱮ ᱛᱮᱢᱟᱧ ᱩᱭᱦᱟᱹᱨᱮᱜ ᱟᱹᱧ ᱱᱟᱦᱟᱜ ᱛᱟᱵᱚ, ᱟᱹᱰᱤ ᱱᱟᱯᱟᱭ ᱠᱟᱹᱢᱤ ᱦᱚᱨᱟ ᱜᱮ ᱞᱮᱠᱟᱧ ᱩᱭᱦᱟᱹᱨᱮᱜ ᱟᱹᱧ᱾ ᱦᱮᱞᱮ, ᱤᱧᱟᱹᱜ ᱵᱩᱜᱤᱜᱼᱟ, ᱵᱟᱹᱲᱤᱡᱚᱜᱼᱟ, ᱱᱟᱯᱟᱭᱟ ᱪᱮ ᱵᱟᱭ ᱱᱟᱯᱟᱭᱟ, ᱚᱱᱟ ᱨᱮᱱᱟᱜ ᱛᱮᱞᱟ ᱨᱩᱣᱟᱹᱲ ᱛᱮᱦᱮᱧ ᱟᱯᱮ ᱴᱷᱮᱱ ᱠᱷᱚᱱ ᱤᱧᱤᱧ ᱠᱷᱚᱡᱚᱜᱚᱜ ᱠᱟᱹᱱᱟᱹᱧ᱾ ᱟᱨ ᱫᱟᱭᱟ ᱠᱟᱛᱮ ᱟᱯᱮ ᱴᱷᱮᱱ ᱱᱮᱦᱚᱨᱚᱜ ᱠᱟᱹᱱᱟᱹᱧ, ᱡᱟᱦᱟᱸᱭ ᱜᱮ ᱛᱟᱵᱚᱱ ᱱᱚᱣᱟ ᱵᱷᱤᱰᱤᱭᱳ ᱯᱮ ᱧᱮᱞᱟ, ᱡᱚᱛᱚ ᱦᱚᱲ ᱠᱟᱹᱴᱤᱡ ᱡᱟᱹᱥᱛᱤ ᱠᱷᱚᱱᱟᱜ ᱡᱟᱹᱥᱛᱤ ᱦᱚᱲ ᱴᱷᱮᱱ ᱯᱮ ᱥᱮᱭᱟᱨ ᱞᱮᱠᱷᱟᱱ ᱟᱹᱰᱤ ᱱᱟᱯᱟᱭᱚᱜᱼᱟ᱾ ᱪᱤᱠᱟᱹᱛᱮ ᱡᱟᱹᱥᱛᱤ ᱠᱷᱚᱱ ᱡᱟᱹᱥᱛᱤ ᱦᱚᱲ ᱴᱷᱮᱱ ᱱᱚᱣᱟ ᱵᱷᱤᱰᱤᱭᱳ ᱥᱮᱴᱮᱨ ᱞᱮᱱᱠᱷᱟᱱ, ᱪᱤᱠᱟᱹᱛᱮ ᱥᱮᱴᱮᱨᱚᱜ ᱞᱟᱹᱠᱛᱤᱭᱟᱱᱟ᱾ ᱪᱮᱫ ᱪᱤᱠᱟᱹ ᱡᱮ ᱱᱚᱣᱟ ᱫᱚ ᱛᱮᱦᱮᱧ ᱢᱤᱫᱴᱤᱡ ᱢᱟᱱᱮ ᱛᱮᱦᱮᱧ ᱫᱚ ᱟᱵᱚ ᱚᱞᱚᱜ ᱜᱤᱫᱽᱨᱟᱹ ᱠᱚ, ᱚᱞ ᱯᱟᱲᱦᱟᱣ ᱜᱤᱫᱽᱨᱟᱹ ᱠᱚᱣᱟᱜ ᱢᱳᱴᱤᱵᱷᱮᱥᱚᱱ ᱞᱟᱹᱜᱤᱫ ᱛᱮᱜᱮ ᱛᱮᱦᱮᱧ ᱱᱚᱣᱟ ᱵᱷᱤᱰᱤᱭᱳ ᱫᱚ ᱱᱟᱦᱟᱜ ᱛᱟᱵᱚ᱾ ᱚᱱᱠᱟ ᱢᱮᱱ ᱠᱮᱫ ᱠᱷᱟᱱ ᱱᱤᱛᱚᱜ ᱢᱟ ᱟᱵᱚ ᱟᱹᱛᱩ ᱫᱤᱥᱚᱢ ᱢᱟ ᱛᱮᱦᱮᱧ ᱫᱚ ᱚᱠᱟᱨᱮ ᱥᱯᱳᱨᱴ ᱫᱚ, ᱵᱚᱞ ᱮᱱᱮᱡ ᱫᱚ, ᱡᱟᱛᱨᱟ ᱫᱚ, ᱯᱟᱛᱟ ᱫᱚ, ᱞᱟᱜᱽᱬᱮ ᱮᱱᱮᱡ ᱫᱚ, ᱮᱢᱟᱱ ᱛᱮᱢᱟᱱ ᱛᱤᱱᱟᱹᱜ ᱠᱷᱟᱹᱞᱤ ᱨᱟᱹᱥᱠᱟᱹ ᱜᱮ, ᱨᱟᱹᱥᱠᱟᱹ ᱨᱚᱢᱚᱡᱽ ᱛᱮᱜᱮ ᱛᱟᱵᱚ ᱟᱹᱛᱩ ᱫᱤᱥᱚᱢ ᱱᱤᱛᱚᱜ ᱠᱷᱟᱹᱞᱤ ᱞᱟᱞᱮ ᱪᱟᱯᱮᱜ ᱠᱟᱱᱟ᱾ ᱦᱮᱞᱮ ᱚᱱᱟ ᱨᱟᱹᱥᱠᱟᱹ ᱨᱚᱢᱚᱡᱽ ᱛᱟᱞᱟ ᱨᱮᱦᱚᱸ ᱟᱵᱚ ᱟᱹᱛᱩ ᱫᱤᱥᱚᱢ ᱨᱮ ᱟᱹᱰᱤ ᱜᱟᱱ ᱜᱮ ᱚᱞᱚᱜ ᱜᱤᱫᱽᱨᱟᱹ ᱢᱮᱱᱟᱜ ᱟᱠᱟᱫ ᱠᱚᱣᱟ᱾ ᱦᱮᱞᱮ ᱩᱱᱠᱩ ᱚᱞᱚᱜ ᱜᱤᱫᱽᱨᱟᱹ ᱠᱚ ᱤᱫᱤ ᱠᱟᱛᱮ ᱜᱮ ᱛᱮᱦᱮᱧ ᱤᱧᱟᱹᱜ ᱱᱚᱣᱟ ᱛᱮᱦᱮᱧ ᱛᱮ ᱱᱟᱥᱮ ᱢᱤᱫᱴᱤᱡ ᱪᱷᱳᱴᱳ ᱯᱨᱚᱭᱟᱥ ᱛᱤᱧ ᱢᱤᱫᱴᱤᱡ ᱢᱟᱱᱮ ᱦᱩᱰᱤᱧ ᱦᱩᱰᱤᱧ ᱠᱩᱨᱩᱢᱩᱴᱩ ᱛᱮ ᱛᱮᱦᱮᱧ ᱟᱵᱚ ᱩᱱᱠᱩ ᱜᱤᱫᱽᱨᱟᱹ ᱛᱮᱦᱮᱧ ᱨᱟᱹᱥᱠᱟᱹ ᱨᱚᱢᱚᱡᱽ ᱛᱟᱞᱟᱨᱮ ᱛᱟᱦᱮᱸ ᱠᱟᱛᱮ ᱦᱚᱸ ᱨᱟᱹᱥᱠᱟᱹ ᱨᱚᱢᱚᱡᱽ ᱥᱟᱞᱟᱜ ᱛᱮ ᱪᱮᱫ ᱞᱮᱠᱟᱨᱮ ᱢᱟᱲᱟᱝ ᱥᱮᱫ ᱞᱟᱦᱟᱜ ᱞᱟᱹᱜᱤᱫ ᱛᱮ ᱟᱠᱚ ᱠᱚ ᱠᱩᱨᱩᱢᱩᱴᱩᱭᱟ, ᱚᱱᱟ ᱞᱟᱹᱜᱤᱫ ᱛᱮᱜᱮ ᱛᱮᱦᱮᱧ ᱤᱧᱟᱹᱜ ᱩᱭᱦᱟᱹᱨ ᱫᱚ᱾ ᱚᱱᱠᱟ ᱢᱟ ᱟᱵᱚ ᱟᱹᱛᱩ ᱥᱮᱱ ᱦᱚᱲ ᱦᱚᱸ ᱚᱱᱮ ᱛᱮᱦᱮᱧ ᱳᱰᱤᱥᱟ, ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱡᱟᱦᱟᱸ ᱨᱮᱜᱮ ᱢᱮᱱᱟᱜ ᱟᱠᱟᱫ ᱵᱚᱱ ᱥᱟᱱᱛᱟᱲ ᱠᱚ, ᱜᱚᱴᱟ ᱨᱮᱱ ᱥᱟᱱᱛᱟᱲ ᱜᱮ ᱟᱹᱰᱤ ᱦᱚᱲ ᱜᱮᱵᱚᱱ ᱪᱟᱹᱠᱨᱤ ᱠᱟᱱᱟ ᱵᱚᱱ᱾ ᱦᱮᱞᱮ ᱪᱟᱹᱠᱨᱤ ᱠᱟᱱᱟ ᱵᱚᱱ, ᱟᱵᱚ ᱥᱳᱥᱟᱭᱴᱤ ᱮᱢ ᱟᱠᱟᱫ ᱵᱚᱱᱟᱭ, ᱟᱵᱚ ST society ᱢᱮᱱ ᱠᱮᱫ ᱠᱷᱟᱱ ᱫᱚ ᱟᱵᱚ ᱪᱮᱫ, ᱟᱵᱚ ᱟᱹᱫᱤᱵᱟᱹᱥᱤ ᱥᱳᱥᱟᱭᱴᱤ, ᱟᱹᱫᱤᱵᱟᱹᱥᱤ ᱥᱳᱥᱟᱭᱴᱤ ᱦᱩᱭᱩᱜ ᱠᱟᱱᱟ ᱵᱚᱱ ᱢᱮᱱᱞᱤ ᱟᱨᱦᱚᱸ ᱱᱚᱣᱟ ST, ST ᱨᱤᱱ ᱛᱟᱵᱚ ᱟᱹᱰᱤ ᱜᱮᱠᱚ ᱪᱟᱹᱠᱨᱤ ᱠᱟᱱᱟ ᱵᱚᱱ᱾ ᱦᱮᱞᱮ ᱩᱱᱠᱩ ᱟᱵᱚ ᱥᱳᱥᱟᱭᱴᱤ ᱪᱮᱫ ᱵᱚᱱ ᱮᱢ ᱨᱩᱣᱟᱹᱲ ᱟᱠᱟᱫ, ᱪᱮᱫ ᱠᱚ ᱵᱟᱠᱚ ᱮᱢ ᱨᱩᱣᱟᱹᱲ ᱟᱠᱟᱫ, ᱚᱱᱟ ᱨᱮᱱᱟᱜ ᱦᱤᱥᱟᱹᱵ ᱠᱤᱛᱟᱹᱵ ᱫᱚ ᱱᱟᱦᱟᱜ ᱛᱟᱵᱚ ᱤᱧ ᱴᱷᱮᱱ ᱫᱚ ᱵᱟᱹᱱᱩᱜ ᱟᱹᱱᱤᱡ᱾ ᱦᱮᱞᱮ ᱤᱧ ᱛᱮᱦᱮᱧ ᱤᱧᱟᱹᱜ ᱠᱩᱨᱩᱢᱩᱴᱩ ᱞᱟᱹᱜᱤᱫ ᱛᱮᱦᱚᱸ ᱡᱟᱦᱟᱱᱟᱜ ᱜᱮ ᱛᱟᱦᱮᱸ ᱠᱚᱜ, ᱡᱚᱛᱚ ᱦᱚᱲ ᱚᱠᱟ ᱞᱮᱠᱟᱨᱮ ᱪᱮᱛᱟᱱ ᱥᱮᱱ ᱞᱟᱦᱟᱜ ᱞᱟᱹᱜᱤᱫ ᱦᱚᱨ ᱵᱚᱱ ᱧᱟᱢᱟ, ᱚᱠᱟ ᱪᱮᱫ ᱞᱮᱠᱟ ᱛᱮᱵᱚᱱ ᱪᱷᱩᱴᱟᱹᱣ ᱞᱮᱱᱠᱷᱟᱱ ᱪᱮᱛᱟᱱ ᱥᱮᱱ, ᱚᱱᱟ ᱞᱟᱹᱜᱤᱫ ᱛᱮᱜᱮ ᱛᱮᱦᱮᱧ ᱤᱧᱟᱹᱜ ᱠᱩᱨᱩᱢᱩᱴᱩ ᱫᱚ᱾ ᱟᱨ ᱠᱩᱨᱩᱢᱩᱴᱩ ᱫᱚ ᱛᱤᱧ ᱱᱚᱣᱟ ᱠᱟᱱᱟ ᱡᱮ ᱟᱵᱚ ᱥᱳᱥᱟᱭᱴᱤ ᱫᱚ ᱢᱤᱫᱴᱤᱡ ᱪᱮᱛᱟᱱ ᱛᱮ ᱨᱟᱠᱟᱵᱼᱟ ᱚᱠᱟ ᱞᱮᱠᱟᱨᱮ? ᱚᱞ ᱯᱟᱲᱦᱟᱣ ᱞᱮᱱ ᱮᱱᱟᱝ ᱵᱚᱱ᱾ ᱛᱤᱱᱟᱹᱜ ᱡᱟᱹᱥᱛᱤ ᱵᱚᱱ ᱚᱞ ᱯᱟᱲᱦᱟᱜᱼᱟ, ᱩᱱᱟᱹᱜ ᱪᱮᱛᱟᱱ ᱥᱮᱱ ᱵᱚᱱ, ᱱᱟᱯᱟᱭ ᱵᱩᱫᱽᱫᱷᱤ ᱫᱤᱥᱟᱹ ᱵᱚᱱ ᱟᱨᱡᱟᱣ ᱞᱮ ᱮᱱᱟᱝ ᱪᱮᱛᱟᱱ ᱥᱮᱱ ᱵᱚᱱ ᱞᱟᱦᱟ ᱠᱮᱭᱟ᱾ ᱟᱨ ᱪᱮᱛᱟᱱ ᱥᱮᱱ ᱞᱟᱦᱟᱜ ᱞᱟᱹᱜᱤᱫ ᱠᱷᱟᱱ, ᱵᱟᱝᱵᱚᱱ ᱚᱞ ᱯᱟᱲᱦᱟᱣ ᱞᱮᱱᱠᱷᱟᱱ ᱪᱮᱛᱟᱱ ᱥᱮᱱ ᱵᱟᱝᱵᱚᱱ ᱞᱟᱦᱟ ᱠᱟᱱᱟ᱾ ᱚᱱᱟ ᱫᱚ ᱞᱟᱦᱟᱜ ᱞᱟᱹᱜᱤᱫ ᱫᱚ ᱚᱱᱠᱟ ᱪᱟᱹᱠᱨᱤ ᱫᱚ ᱢᱤᱫᱴᱤᱡ ᱢᱟᱫᱽᱫᱷᱚᱢ ᱫᱚ ᱵᱟᱝ ᱠᱟᱱᱟ᱾ ᱟᱨᱦᱚᱸ ᱪᱟᱹᱠᱨᱤ ᱞᱮ ᱮᱱᱟᱝ ᱞᱟᱡ ᱟᱹᱥᱩᱞᱚᱜ ᱚᱱᱠᱟ ᱦᱚᱸ ᱵᱟᱝ ᱠᱟᱱᱟ, ᱠᱤᱱᱛᱩ ᱞᱟᱡ ᱟᱹᱥᱩᱞᱚᱜ ᱞᱟᱹᱜᱤᱫ ᱵᱩᱫᱽᱫᱷᱤ ᱫᱚ ᱟᱹᱰᱤ ᱜᱮ ᱞᱟᱹᱠᱛᱤᱭᱟᱱᱟ, ᱵᱩᱫᱽᱫᱷᱤ ᱜᱮᱭᱟᱱ ᱫᱚ ᱟᱹᱰᱤ ᱜᱮ ᱞᱟᱹᱠᱛᱤᱭᱟᱱᱟ᱾ ᱦᱮᱞᱮ, ᱱᱤᱛᱚᱜ ᱨᱟᱹᱥᱠᱟᱹ ᱨᱚᱢᱚᱡᱽ ᱥᱩᱢᱩᱝ ᱛᱮᱦᱚᱸ ᱛᱚ ᱵᱟᱭ ᱜᱟᱱᱚᱜᱼᱟ ᱛᱟᱵᱚ᱾ ᱨᱟᱹᱥᱠᱟᱹ ᱥᱩᱢᱩᱝ ᱛᱮᱦᱚᱸ ᱵᱟᱭ ᱜᱟᱱᱚᱜᱼᱟ, ᱮᱱᱮᱡ ᱥᱮᱨᱮᱧ ᱥᱩᱢᱩᱝ ᱛᱮᱦᱚᱸ ᱵᱟᱭ ᱜᱟᱱᱚᱜᱼᱟ᱾ ᱮᱱᱮᱡ ᱥᱮᱨᱮᱧ ᱯᱮ, ᱱᱟᱥᱮ ᱚᱱᱮ ᱡᱟᱦᱟᱸ ᱞᱮᱠᱟ ᱫᱩᱠ ᱞᱮᱱᱠᱷᱟᱱ ᱠᱚ ᱢᱤᱢᱤᱫᱴᱤᱡ ᱦᱚᱸ ᱫᱩᱠ ᱦᱤᱲᱤᱧ ᱞᱟᱹᱜᱤᱫ ᱛᱮ ᱚᱠᱟᱨᱮ ᱮᱱᱮᱡ ᱥᱮᱨᱮᱧ ᱦᱚᱸ ᱧᱮᱞ ᱥᱟᱱᱟ ᱠᱚᱜᱮᱭᱟ᱾ ᱠᱤᱱᱛᱩ ᱮᱱᱮᱡ ᱥᱮᱨᱮᱧ ᱥᱩᱢᱩᱝ ᱨᱮ ᱵᱚᱞᱚ ᱛᱟᱦᱮᱸ ᱠᱟᱛᱮ ᱦᱚᱸ ᱛᱚ ᱵᱟᱝᱵᱚᱱ ᱨᱟᱠᱟᱵ ᱫᱟᱲᱮᱭᱟᱜ ᱜᱮᱭᱟ᱾ ᱚᱞ ᱯᱟᱲᱦᱟᱣ ᱢᱤᱫᱴᱤᱡ ᱱᱚᱝᱠᱟᱱ ᱡᱤᱱᱤᱥ ᱠᱟᱱᱟ, ᱮᱱᱮᱡ ᱥᱮᱨᱮᱧ ᱨᱮᱜᱮ ᱡᱩᱫᱤ ᱵᱚᱞᱚ ᱠᱟᱛᱮ ᱵᱚᱱ ᱛᱟᱦᱮᱱᱟ, ᱚᱞ ᱯᱟᱲᱦᱟᱣ ᱫᱚ ᱵᱟᱝᱵᱚᱱ ᱫᱟᱲᱮᱭᱟᱜᱼᱟ᱾ ᱦᱮᱞᱮ ᱚᱱᱟ ᱠᱚ ᱞᱟᱹᱜᱤᱫ ᱛᱮᱜᱮ ᱩᱱᱠᱩ ᱜᱤᱫᱽᱨᱟᱹ ᱠᱚ, ᱟᱵᱚᱱ ᱡᱟᱦᱟᱸ ᱜᱮ ᱢᱮᱱᱟᱜ ᱟᱠᱟᱫ ᱵᱚᱱ, ᱟᱵᱚᱱ ᱜᱤᱫᱽᱨᱟᱹ ᱠᱚ, ST ᱜᱤᱫᱽᱨᱟᱹ ᱠᱚ ᱛᱟᱵᱚ, ᱟᱹᱫᱤᱵᱟᱹᱥᱤ ᱜᱤᱫᱽᱨᱟᱹ ᱠᱚ ᱛᱟᱵᱚ, ᱟᱹᱫᱤᱵᱟᱹᱥᱤ ᱢᱮᱱ ᱠᱮᱫ ᱠᱷᱟᱱ ᱫᱚ ᱛᱮᱦᱮᱧ ᱠᱷᱟᱹᱞᱤ ᱥᱟᱱᱛᱟᱲ ᱥᱩᱢᱩᱝ ᱛᱮ ᱫᱚ ᱵᱟᱝᱜᱮ᱾ ᱤᱧ ᱛᱮᱦᱮᱧ ᱥᱟᱱᱛᱟᱲ ᱛᱤᱧ ᱨᱚᱲ ᱠᱟᱱᱟ ᱢᱮᱱᱛᱮ ᱥᱟᱱᱛᱟᱲ ᱥᱩᱢᱩᱝ ᱫᱚ ᱟᱹᱫᱤᱵᱟᱹᱥᱤ ᱫᱚᱵᱚᱱ ᱵᱟᱝ ᱠᱟᱱᱟ᱾ ᱥᱟᱱᱛᱟᱲ, ᱞᱟᱲᱠᱟ, ᱢᱟᱦᱞᱮ, ᱢᱩᱰᱟᱹ, ᱵᱷᱩᱭᱟᱹ, ᱵᱟᱹᱛᱷᱩᱲᱤ, ᱵᱷᱩᱢᱤᱡᱽ ᱫᱚ ᱡᱟᱦᱟᱸ ᱜᱮ ᱢᱮᱱᱟᱜ ᱟᱠᱟᱫ ᱵᱚᱱ, ᱟᱵᱚ ᱡᱚᱛᱚ ᱠᱚᱜᱮ ᱵᱚᱱ ᱟᱹᱫᱤᱵᱟᱹᱥᱤ ᱠᱟᱱᱟ᱾ ᱦᱮᱞᱮ, ᱩᱱᱤ ᱫᱚ ᱟᱹᱫᱤᱵᱟᱹᱥᱤ ᱫᱚ ᱩᱱᱤ ᱡᱷᱟᱲᱠᱷᱚᱸᱰ ᱨᱮᱱ ᱦᱚᱸ ᱢᱮᱱᱟᱜ ᱟᱠᱟᱫ ᱵᱚᱱ ᱜᱮᱭᱟ, ᱵᱤᱦᱟᱨ ᱨᱮᱦᱚᱸ ᱢᱮᱱᱟᱜ ᱵᱚᱱ ᱜᱮᱭᱟ, ᱵᱮᱝᱜᱚᱞ ᱨᱮᱦᱚᱸ ᱢᱮᱱᱟᱜ ᱵᱚᱱ ᱜᱮᱭᱟ, ᱟᱥᱟᱢ ᱨᱮᱦᱚᱸ ᱢᱮᱱᱟᱜ ᱵᱚᱱ ᱜᱮᱭᱟ, ᱟᱹᱰᱤ ᱜᱚᱴᱟ ᱯᱟᱲᱟ ᱜᱮ ᱢᱮᱱᱟᱜ ᱟᱠᱟᱫ, ᱜᱚᱴᱟ ᱜᱮᱵᱚᱱ ᱟᱴᱮᱫ ᱟᱠᱟᱱᱟ᱾ ᱢᱮᱱᱠᱷᱟᱱ ᱛᱮᱦᱮᱧ ᱤᱧᱟᱹᱜ ᱱᱚᱣᱟ ᱠᱩᱨᱩᱢᱩᱴᱩ ᱫᱚ ᱦᱩᱭᱩᱜ ᱠᱟᱱᱟ ᱛᱟᱵᱚ, ᱡᱟᱦᱟᱸᱭ ᱩᱱᱤ ᱫᱚ ᱵᱟᱹᱧ ᱢᱮᱱᱮᱜᱼᱟ ᱤᱧ ᱫᱚ ᱡᱮ ᱨᱮᱸᱜᱮᱡ ᱜᱤᱫᱽᱨᱟᱹ ᱜᱮ ᱥᱩᱢᱩᱝ᱾ ᱤᱧᱟᱹᱜ ᱢᱮᱱ ᱫᱚ ᱱᱤᱛᱚᱜ ᱱᱚᱣᱟ ᱫᱚ ᱱᱟᱦᱟᱜ ᱛᱤᱧ ᱯᱨᱚᱭᱟᱥ ᱫᱚ ᱛᱤᱧ ᱦᱩᱭᱩᱜ ᱠᱟᱱᱟ, ᱡᱟᱦᱟᱸᱭ ᱜᱤᱫᱽᱨᱟᱹ ᱱᱤᱡᱮᱨ ᱡᱟᱱᱟᱢ ᱟᱲᱟᱝ, ᱡᱟᱱᱟᱢ ᱨᱚᱲ ᱨᱮ ᱛᱟᱭ ᱫᱩᱞᱟᱹᱲ ᱢᱮᱱᱟᱜᱼᱟ, ᱩᱱᱠᱩ ᱞᱟᱹᱜᱤᱫ ᱛᱮᱜᱮ ᱱᱟᱦᱟᱜ ᱱᱚᱣᱟ ᱵᱷᱤᱰᱤᱭᱳ ᱫᱚ ᱛᱤᱧ᱾ ᱟᱨ ᱚᱱᱟ ᱫᱚ ᱛᱤᱧ ᱦᱩᱭᱩᱜ ᱠᱟᱱᱟ ᱢᱤᱫᱴᱤᱡ ᱛᱟᱵᱚ ᱵᱚᱭᱦᱟ, ᱤᱧᱟᱹᱜ ᱫᱚ ᱡᱮᱦᱮᱛᱩ ᱛᱤᱧ ᱤᱧᱟᱹᱜ ᱡᱟᱦᱟᱸ ᱛᱤᱱᱟᱹᱜ ᱦᱩᱰᱤᱧ ᱦᱩᱰᱤᱧ ᱦᱚᱲ ᱠᱟᱹᱱᱟᱹᱧ, ᱡᱟᱦᱟᱸ ᱛᱤᱱᱟᱹᱜ ᱤᱧ ᱫᱟᱲᱮᱭᱟᱜ ᱟᱹᱧ, ᱚᱱᱟ ᱦᱤᱥᱟᱹᱵ ᱠᱷᱚᱱᱟᱜ ᱜᱮ ᱛᱤᱦᱤᱧ ᱫᱚ, ᱢᱟᱱᱮ ᱚᱱᱠᱟ ᱦᱩᱰᱤᱧ ᱠᱷᱚᱱᱟᱜ ᱜᱮ ᱢᱤᱫᱴᱤᱡ ᱡᱤᱱᱤᱥ ᱫᱚ ᱥᱮᱬᱟᱜᱼᱟ᱾ ᱟᱥᱟ ᱫᱚ ᱛᱤᱧ ᱢᱮᱱᱟᱜ ᱟᱠᱟᱫ ᱜᱮᱭᱟ ᱟᱹᱰᱤ ᱜᱮ ᱥᱮᱬᱟ, ᱠᱤᱱᱛᱩ ᱩᱱᱟᱹᱜ ᱥᱮᱬᱟ ᱫᱚ ᱵᱟᱹᱧ ᱫᱟᱲᱮᱭᱟᱜᱼᱟ᱾ ᱡᱟᱦᱟᱸ ᱛᱤᱱᱟᱹᱜ ᱤᱧ ᱫᱟᱲᱮᱭᱟᱜᱼᱟ ᱤᱱᱟᱹᱧ ᱠᱚᱨᱟᱣ ᱛᱟᱵᱟ᱾ ᱚᱱᱟ ᱞᱟᱹᱜᱤᱫ ᱫᱚ ᱟᱞᱚᱯᱮ ᱠᱨᱤᱴᱤᱥᱟᱭᱤᱡᱽ ᱤᱧᱟ ᱛᱟᱵᱚ, ᱠᱤᱱᱛᱩ ᱤᱧᱟᱹᱜ ᱠᱩᱨᱩᱢᱩᱴᱩ, ᱤᱧᱟᱹᱜ ᱯᱨᱚᱭᱟᱥ, ᱢᱚᱬᱮ ᱜᱚᱴᱮᱡ ᱜᱤᱫᱽᱨᱟᱹ ᱠᱚ ᱦᱩᱭᱮᱱ, 10ᱴᱤ ᱜᱤᱫᱽᱨᱟᱹ ᱠᱚ ᱦᱩᱭᱮᱱ, ᱮᱦᱚᱵ ᱨᱮ ᱡᱩᱫᱤ 10ᱴᱤ ᱜᱤᱫᱽᱨᱟᱹ ᱦᱚᱸᱧ ᱧᱟᱢ ᱠᱮᱫ ᱠᱚᱣᱟ, ᱟᱹᱰᱤ ᱨᱟᱹᱥᱠᱟᱹᱧ ᱵᱩᱡᱷᱟᱹᱣᱟ ᱤᱱᱟᱹᱜ ᱠᱷᱟᱱ ᱜᱮ᱾ ᱟᱨ ᱚᱱᱟ ᱫᱚ ᱱᱟᱦᱟᱜ ᱛᱤᱧ ᱦᱩᱭᱩᱜ ᱠᱟᱱᱟ ᱛᱟᱵᱚ ᱥᱠᱚᱞᱟᱨᱥᱤᱯ, ᱚᱞᱚᱜ ᱜᱤᱫᱽᱨᱟᱹ ᱠᱚ ᱛᱟᱵᱚ ᱥᱠᱚᱞᱟᱨᱥᱤᱯ ᱞᱟᱹᱜᱤᱫ ᱛᱮ᱾ ᱥᱠᱚᱞᱟᱨᱥᱤᱯ ᱫᱚ ᱟᱞᱚᱯᱮ ᱵᱷᱟᱹᱵᱤᱭᱟ ᱡᱮ ᱢᱟᱱᱮ ᱥᱮᱨᱢᱟ ᱨᱮ ᱢᱤᱫ ᱫᱷᱟᱣ ᱜᱮ ᱤᱧ ᱮᱢᱟ ᱠᱚᱣᱟᱧ, ᱪᱮ ᱫᱤᱱ ᱦᱤᱞᱳᱜ ᱤᱧ ᱮᱢᱟ ᱠᱚᱣᱟ, ᱚᱱᱠᱟ ᱫᱚ ᱵᱟᱝ᱾ ᱦᱩᱭᱛᱳ ᱚᱱᱟ ᱫᱚ ᱱᱟᱦᱟᱜ, ᱚᱱᱟ ᱨᱮᱱᱟᱜ ᱟᱯᱰᱮᱴ ᱫᱚ ᱱᱚᱣᱟ ᱤᱧᱟᱹᱜ ᱪᱮᱱᱮᱞ ᱨᱮᱜᱮ ᱯᱮ ᱵᱟᱲᱟᱭ ᱫᱟᱲᱮᱭᱟᱜᱼᱟ᱾ ᱛᱤᱱᱟᱹᱜ ᱫᱤᱱ ᱢᱟᱲᱟᱝ ᱱᱟᱦᱟᱜ ᱱᱳᱴᱤᱥ ᱛᱟᱵᱚ ᱚᱱᱠᱟᱧ ᱮᱢᱟ, ᱱᱳᱴᱤᱥ ᱞᱮᱠᱟ ᱡᱟᱦᱟᱸ ᱪᱮ ᱢᱟᱱᱮ ᱟᱯᱮ ᱠᱚ ᱥᱟᱢᱟᱝ ᱛᱤᱧ ᱟᱹᱜᱩᱭᱟᱹᱧ ᱡᱮ ᱱᱤᱭᱟᱹ ᱦᱤᱞᱳᱜ ᱱᱟᱦᱟᱜ ᱱᱚᱣᱟᱧ ᱠᱚᱨᱟᱣᱟ ᱢᱮᱱᱛᱮ᱾ ᱥᱠᱚᱞᱟᱨᱥᱤᱯ ᱛᱟᱵᱚᱱ ᱱᱟᱦᱟᱜ ᱤᱧ ᱟᱹᱜᱩᱭᱟᱹᱧ᱾ ᱥᱠᱚᱞᱟᱨᱥᱤᱯ ᱫᱚ ᱱᱚᱣᱟ ᱟᱨᱦᱚᱸᱧ ᱢᱮᱛᱟ ᱯᱮ ᱠᱟᱹᱱᱟᱹᱧ ᱱᱟᱦᱟᱜ ᱛᱟᱵᱚ ᱱᱤᱭᱟᱹ ᱫᱷᱟᱣ ᱤᱧᱟᱹᱜ ᱩᱭᱦᱟᱹᱨ ᱛᱮ ᱱᱟᱦᱟᱜ ᱛᱤᱧ ᱡᱟᱦᱟᱸ ᱞᱮᱠᱟ ᱥᱤᱥᱴᱮᱢ, ᱚᱱᱟ ᱵᱩᱜᱤ ᱵᱟᱹᱲᱤᱡ ᱫᱚ ᱱᱟᱦᱟᱜ ᱟᱯᱮ ᱜᱮᱯᱮ ᱞᱟᱹᱭᱟᱹᱧᱟ ᱛᱟᱵᱚ, ᱡᱚᱛᱚ ᱠᱚᱛᱮ ᱵᱚᱱ ᱥᱟᱞᱟ ᱜᱚᱴᱟᱭᱟ ᱵᱩᱜᱤ ᱟᱨ ᱵᱟᱹᱲᱤᱡ ᱫᱚ᱾ ᱠᱤᱱᱛᱩ ᱵᱩᱜᱤ ᱠᱟᱹᱢᱤ ᱞᱟᱹᱜᱤᱫ ᱢᱤᱫ ᱫᱷᱟᱣ ᱦᱚᱨ ᱵᱚᱱ ᱛᱮᱭᱟᱨ ᱞᱮ ᱮᱱᱟᱝ ᱛᱚ ᱢᱤᱫᱴᱤᱡ ᱦᱚᱨ ᱵᱚᱱ ᱧᱟᱢ ᱫᱟᱲᱮᱭᱟᱜᱼᱟ᱾ ᱚᱱᱟ ᱦᱤᱥᱟᱹᱵ ᱛᱮᱫᱚ ᱪᱮᱫ ᱡᱮ ᱡᱟᱹᱥᱛᱤ ᱦᱩᱰᱤᱧ ᱜᱤᱫᱽᱨᱟᱹ ᱦᱚᱸ ᱵᱟᱝᱟ, ᱡᱟᱹᱥᱛᱤ ᱥᱮᱬᱟ ᱜᱤᱫᱽᱨᱟᱹ ᱦᱚᱸ ᱵᱟᱝᱟ᱾ ᱦᱩᱰᱤᱧ ᱜᱤᱫᱽᱨᱟᱹ ᱢᱮᱱ ᱠᱮᱫ ᱠᱷᱟᱱ ᱠᱞᱟᱥ ᱢᱟᱱᱮ 1, 2, 3, 4, 5, ᱩᱱᱠᱩ ᱫᱚ ᱱᱟᱦᱟᱜ ᱵᱟᱝᱜᱮ᱾ ᱡᱟᱦᱟᱸᱭ ᱜᱮ 6, 7 ᱠᱷᱚᱱᱟᱜ ᱮᱦᱚᱵ ᱠᱟᱛᱮ 8, 9, 10, ᱦᱟᱭ ᱥᱠᱩᱞ ᱵᱷᱳᱨ ᱱᱟᱦᱟᱜ ᱛᱟᱵᱚᱱ ᱱᱚᱣᱟ ᱮᱦᱚᱵ ᱠᱟᱹᱢᱤ ᱫᱚ ᱦᱚᱨᱟ ᱫᱚ ᱱᱟᱦᱟᱜ ᱛᱤᱧ ᱮᱦᱚᱵ ᱟᱠᱟᱱᱟ ᱛᱟᱵᱚ ME school ᱠᱷᱚᱱᱟᱜ ᱦᱟᱭ ᱥᱠᱩᱞ ᱵᱷᱤᱛᱨᱤ ᱨᱮᱱ ᱜᱤᱫᱽᱨᱟᱹ ᱠᱚ ᱤᱫᱤ ᱠᱟᱛᱮ ᱥᱠᱚᱞᱟᱨᱥᱤᱯ ᱥᱤᱥᱴᱮᱢ ᱛᱤᱧ ᱢᱟᱱᱮ ᱢᱤᱫᱴᱤᱡ ᱮᱠᱡᱟᱢ ᱱᱟᱦᱟᱜ ᱛᱟᱵᱚᱧ ᱠᱚᱨᱟᱣᱟ᱾ ᱮᱠᱡᱟᱢᱤᱧ ᱠᱚᱨᱟᱣᱟ ᱟᱨ ᱚᱱᱟ ᱨᱮᱱᱟᱜ ᱥᱠᱚᱞᱟᱨᱥᱤᱯ ᱫᱚ ᱱᱟᱦᱟᱜ ᱮᱦᱚᱵ ᱫᱚᱧ ᱢᱮᱛᱟ ᱯᱮ ᱠᱟᱱᱟ ᱛᱟᱵᱚ ᱟᱞᱚ ᱯᱮ ᱟᱹᱲᱤᱥᱚᱜᱼᱟ, ᱟᱹᱰᱤ ᱰᱷᱮᱨ ᱫᱚ ᱱᱟᱦᱟᱜ ᱵᱟᱹᱧ ᱮᱢ ᱫᱟᱲᱮᱭᱟᱯᱮ, ᱡᱟᱹᱥᱛᱤ ᱫᱚ ᱵᱟᱝᱟ, 500 ᱴᱟᱠᱟ, 500 ᱴᱟᱠᱟ ᱱᱟᱦᱟᱜ ᱥᱠᱚᱞᱟᱨᱥᱤᱯ᱾ ᱟᱨ ᱱᱚᱣᱟ ᱫᱚ ᱱᱟᱦᱟᱜ ᱪᱮᱫ ᱡᱮ ᱚᱱᱟ ᱞᱟᱹᱜᱤᱫ ᱫᱚ ᱥᱠᱚᱞᱟᱨᱥᱤᱯ ᱞᱟᱹᱜᱤᱫ ᱫᱚ ᱱᱟᱦᱟᱜ ᱟᱞᱚᱯᱮ ᱵᱷᱟᱹᱵᱤᱭᱟ ᱡᱮ ᱚᱸᱰᱮ ᱫᱚ ᱚᱱᱮ ᱡᱟᱦᱟᱸ ᱞᱮᱠᱟ ᱮᱱᱴᱨᱤ ᱯᱷᱤ, ᱵᱚᱞ ᱮᱱᱮᱡ ᱠᱚ ᱠᱚᱨᱟᱣᱟ, ᱮᱱᱴᱨᱤ ᱯᱷᱤ ᱯᱟᱪᱮ ᱤᱫᱤᱭᱟ, ᱮᱱᱴᱨᱤ ᱯᱷᱤ ᱫᱚ ᱵᱟᱝᱜᱮ᱾ ᱤᱧᱟᱹᱜ ᱮᱱᱴᱨᱤ ᱯᱷᱤ ᱫᱚ ᱱᱟᱦᱟᱜ ᱟᱯᱮ ᱯᱷᱚᱨᱢᱤᱧ ᱤᱭᱟᱹᱭᱟ, ᱵᱷᱮᱡᱟᱭᱟ᱾ ᱟᱨ ᱚᱱᱟ ᱞᱟᱹᱜᱤᱫ ᱫᱚ ᱱᱚᱰᱮ ᱥᱮᱞᱮᱫᱚᱜ ᱞᱟᱹᱜᱤᱫ ᱫᱚ, ᱚᱱᱟ ᱥᱠᱚᱞᱟᱨᱥᱤᱯ ᱞᱟᱹᱜᱤᱫ ᱫᱚ, ᱥᱠᱚᱞᱟᱨᱥᱤᱯ ᱧᱟᱢ ᱞᱟᱹᱜᱤᱫ ᱫᱚ ᱢᱤᱫᱴᱮᱱ ᱮᱠᱡᱟᱢᱤᱧ ᱠᱚᱨᱟᱣᱟ ᱛᱟᱵᱚ, ᱯᱚᱨᱤᱠᱠᱷᱟᱧ ᱠᱚᱨᱟᱣᱟ᱾ ᱯᱚᱨᱤᱠᱠᱷᱟ ᱫᱚ ᱱᱟᱦᱟᱜ ᱚᱱᱟ ᱡᱮ ᱢᱟᱱᱮ ME school ᱠᱷᱚᱱᱟᱜ ᱦᱟᱭ ᱥᱠᱩᱞ ᱥᱴᱮᱱᱰᱟᱨᱰ ᱨᱮᱱᱟᱜ ᱜᱤᱧ ᱠᱚᱨᱟᱣᱟᱹᱧ᱾ ᱡᱟᱦᱟᱸᱭ ᱜᱤᱫᱽᱨᱟᱹ ᱜᱮ ᱫᱟᱲᱮᱭᱟᱜ, ᱡᱟᱦᱟᱸᱭ ᱜᱤᱫᱽᱨᱟᱹ ᱜᱮ, ᱡᱚᱛᱚ ᱜᱤᱫᱽᱨᱟᱹ ᱜᱮ ᱯᱨᱮᱠᱴᱤᱥ ᱫᱟᱲᱮᱭᱟᱜᱼᱟ᱾ ᱠᱤᱱᱛᱩ ᱱᱟᱦᱟᱜ ᱡᱟᱦᱟᱸᱭ ᱜᱤᱫᱽᱨᱟᱹ ᱯᱨᱟᱭᱤᱡᱽ ᱮ ᱧᱟᱢᱟ, ᱚᱱᱟ ᱨᱮᱱᱟᱜ ᱫᱚ ᱱᱟᱦᱟᱜ ᱢᱤᱫᱴᱤᱡ ᱥᱚᱨᱛᱚ ᱢᱮᱱᱟᱜ ᱛᱟᱵᱚ᱾ ᱚᱱᱟ ᱥᱚᱨᱛᱚ ᱫᱚ ᱪᱮᱫ ᱡᱮ ᱡᱟᱦᱟᱸᱭ ᱜᱤᱫᱽᱨᱟᱹ ᱯᱨᱟᱭᱤᱡᱽ ᱨᱤᱱᱤᱡ ᱦᱚᱠᱫᱟᱨᱚᱜᱼᱟ, ᱩᱱᱤ ᱫᱚ ᱱᱤᱡᱮᱨ ᱡᱟᱱᱟᱢ ᱟᱲᱟᱝ, ᱡᱟᱱᱟᱢ ᱨᱚᱲ ᱫᱚᱭ ᱪᱮᱫ ᱠᱟᱜ ᱢᱟ ᱵᱟᱲᱮ᱾ ᱡᱟᱱᱟᱢ ᱟᱲᱟᱝ, ᱡᱟᱱᱟᱢ ᱨᱚᱲ ᱛᱮ ᱡᱩᱫᱤ ᱵᱟᱭ ᱨᱚᱲ ᱫᱟᱲᱮᱭᱟᱜᱼᱟ, ᱮᱱᱠᱷᱟᱱ ᱫᱚ ᱩᱱᱤ ᱜᱤᱫᱽᱨᱟᱹ, ᱚᱱᱟ ᱨᱤᱱᱤᱡ ᱯᱨᱟᱭᱤᱡᱽ ᱨᱤᱱᱤᱡ ᱦᱚᱠᱫᱟᱨ ᱫᱚ ᱩᱱᱤ ᱜᱤᱫᱽᱨᱟᱹ ᱫᱚ ᱵᱟᱭ ᱦᱩᱭᱩᱜ ᱜᱮᱭᱟ᱾ ᱟᱨ ᱚᱱᱟ ᱫᱚ ᱟᱞᱚᱯᱮ ᱵᱷᱟᱹᱵᱤ ᱡᱮ ᱥᱟᱱᱛᱟᱲ ᱛᱮᱧ ᱨᱚᱲ ᱠᱟᱱᱟ, ᱮᱠᱡᱟᱢ ᱦᱩᱭᱩᱜᱼᱟ ᱢᱟᱱᱮ ᱥᱟᱱᱛᱟᱲ ᱜᱤᱫᱽᱨᱟᱹ ᱜᱮ, ᱚᱱᱠᱟ ᱫᱚ ᱵᱟᱝᱟ᱾ ᱡᱩᱫᱤ ᱥᱟᱱᱛᱟᱲ ᱜᱤᱫᱽᱨᱟᱹ ᱦᱩᱭᱩᱜ ᱠᱷᱟᱱ ᱥᱟᱱᱛᱟᱲ ᱨᱚᱲᱮ ᱜᱟᱱ ᱠᱟᱜ ᱢᱟ, ᱞᱟᱲᱠᱟ ᱜᱤᱫᱽᱨᱟᱹ ᱦᱩᱭ ᱠᱚᱜᱼᱟ ᱞᱟᱲᱠᱟ ᱛᱮ ᱨᱚᱲ ᱢᱟ ᱛᱟᱵᱚ, ᱢᱩᱰᱟᱹ ᱜᱤᱫᱽᱨᱟᱹ ᱦᱩᱭ ᱠᱚᱜᱼᱟ ᱢᱩᱰᱟᱹ ᱛᱮ ᱨᱚᱲ ᱢᱟ, ᱥᱟᱱᱛᱟᱲ, ᱞᱟᱲᱠᱟ, ᱢᱟᱦᱞᱮ, ᱢᱩᱰᱟᱹ ᱡᱟᱦᱟᱸᱭ ᱜᱮ ᱦᱩᱭ ᱠᱚᱜ, ᱡᱟᱦᱟᱸ ᱥᱳᱥᱟᱭᱴᱤ ᱨᱤᱱᱤᱡ ᱜᱮ ᱦᱩᱭ ᱠᱚᱜ, ᱩᱱᱤ ᱟᱡᱟᱜ ᱥᱳᱥᱟᱭᱴᱤ ᱨᱮᱱᱟᱜ ᱟᱡᱟᱜ ᱟᱲᱟᱝ, ᱡᱟᱱᱟᱢ ᱟᱲᱟᱝ ᱛᱮ ᱨᱚᱲ ᱢᱟ, ᱩᱱᱤ ᱜᱮ ᱱᱟᱦᱟᱜ ᱱᱚᱣᱟ ᱨᱮᱱᱟᱜ ᱯᱨᱟᱭᱤᱡᱽ ᱨᱤᱱᱤᱡ ᱦᱚᱠᱫᱟᱨ ᱫᱚ ᱦᱩᱭ ᱫᱟᱲᱮᱭᱟᱜᱼᱟ, ᱱᱚᱣᱟ 500 ᱴᱟᱠᱟ ᱨᱮᱱᱟᱜ ᱯᱨᱟᱭᱤᱡᱽ ᱨᱮᱱᱟᱜ ᱦᱚᱠᱫᱟᱨ ᱫᱚ᱾ ᱟᱨ ᱱᱚᱣᱟ ᱨᱮᱱᱟᱜ ᱟᱯᱰᱮᱴ ᱫᱚ ᱛᱟᱵᱚ ᱡᱟᱦᱟᱸ ᱛᱤᱥ ᱜᱮ ᱱᱚᱣᱟ ᱤᱧᱟᱹᱜ ᱱᱚᱣᱟ ᱤᱭᱩᱴᱤᱭᱩᱵᱽ ᱪᱮᱱᱮᱞ ᱨᱮᱜᱮ ᱯᱮ ᱧᱟᱢ ᱫᱟᱲᱮᱭᱟᱜᱼᱟ᱾ ᱟᱨ ᱚᱱᱟ ᱞᱟᱹᱜᱤᱫ ᱫᱚ ᱯᱟᱨᱴᱤᱥᱤᱯᱮᱴ ᱞᱟᱹᱜᱤᱫ ᱫᱚ ᱟᱯᱮ ᱴᱷᱮᱱ ᱤᱧ ᱡᱟᱦᱟᱸᱭ ᱜᱮ ᱱᱟᱜ ᱯᱟᱨᱴᱤᱥᱤᱯᱮᱴ ᱥᱟᱱᱟ ᱵᱚᱱ ᱛᱟᱵᱚ, ᱱᱚᱣᱟ ᱡᱟᱦᱟᱸᱭ ᱜᱮᱵᱚᱱ ᱧᱮᱞᱮᱫ ᱱᱟᱦᱟᱜ ᱛᱟᱵᱚ, ᱟᱯᱮ ᱴᱷᱮᱱ ᱱᱮᱦᱚᱨ ᱛᱟᱦᱮᱱ ᱠᱟᱱᱟ, ᱡᱟᱹᱥᱛᱤ ᱠᱤ ᱡᱟᱹᱥᱛᱤ ᱱᱚᱣᱟ ᱵᱷᱤᱰᱤᱭᱳ ᱯᱮ ᱥᱮᱭᱟᱨᱟ ᱢᱮᱱᱛᱮ᱾ ᱚᱱᱠᱟ ᱢᱟ ᱛᱤᱱᱟᱹᱜ ᱜᱟᱱ ᱜᱤᱫᱽᱨᱟᱹ ᱥᱟᱞᱟᱜ ᱢᱟᱧ ᱠᱚᱱᱴᱟᱠᱴ ᱢᱟᱧ ᱫᱚᱦᱚ ᱟᱠᱟᱫ ᱜᱮᱭᱟ ᱱᱟᱦᱟᱜ ᱛᱟᱵᱚ, ᱛᱤᱱᱟᱹᱜ ᱜᱟᱱ ᱜᱤᱫᱽᱨᱟᱹ ᱠᱚ ᱚᱱᱠᱟ ᱫᱚ ᱢᱮᱱ ᱞᱮᱠᱷᱟᱱ ᱫᱚ ᱧᱟᱢ ᱟᱠᱟᱫ ᱠᱚᱜᱮᱭᱟᱹᱧ, ᱠᱤᱱᱛᱩ ᱧᱟᱢ ᱟᱠᱟᱫ ᱠᱚ ᱛᱩᱞᱩᱡ ᱨᱮᱦᱚᱸ ᱱᱟᱥᱮ ᱱᱚᱣᱟ ᱢᱟᱱᱮ ᱡᱤᱱᱥᱚ ᱛᱮᱫ ᱥᱳᱥᱟᱭᱴᱤ ᱨᱮ ᱪᱷᱟᱨᱟᱣ ᱯᱟᱥᱱᱟᱣ ᱞᱟᱹᱜᱤᱫ ᱛᱮᱜᱮ ᱡᱚᱛᱚ ᱦᱚᱲ ᱴᱷᱮᱱ ᱜᱮ ᱤᱧ ᱟᱦ୍ᱣᱟᱱᱮᱫ ᱟᱹᱧ, ᱱᱚᱣᱟ ᱫᱚ ᱢᱤᱫᱴᱮᱱ ᱫᱚᱨᱠᱷᱟᱥᱛ ᱤᱧ ᱟᱦ୍ᱣᱟᱱᱮᱫ ᱟᱹᱧ ᱛᱟᱵᱚ᱾ ᱟᱯᱮᱱᱟᱜ ᱮᱱᱴᱨᱤ ᱞᱟᱹᱜᱤᱫ ᱛᱮ ᱚᱱᱟ ᱨᱮᱱᱟᱜ ᱥᱤᱥᱴᱮᱢ ᱫᱚ ᱛᱟᱵᱚ, ᱟᱯᱮ ᱡᱟᱦᱟᱸᱭ ᱜᱮ ᱡᱩᱫᱤ ᱯᱟᱨᱴᱤᱥᱤᱯᱮᱴ ᱥᱟᱱᱟ ᱵᱚᱱᱟ, ᱤᱧ ᱱᱟᱦᱟᱜ ᱱᱚᱰᱮ ᱛᱟᱵᱚ ᱰᱮᱥᱠᱨᱤᱯᱥᱚᱱ ᱨᱮ ᱤᱧᱟᱹᱜ ᱢᱳᱵᱟᱭᱤᱞ ᱱᱚᱢᱵᱚᱨ ᱤᱧ ᱮᱢ ᱠᱟᱜ ᱟᱹᱧ, ᱚᱱᱟ ᱢᱳᱵᱟᱭᱤᱞ ᱱᱚᱢᱵᱚᱨ ᱨᱮ ᱟᱯᱮᱭᱟᱜ ᱦᱳᱣᱟᱴᱥᱟᱯ ᱱᱚᱢᱵᱚᱨ ᱛᱟᱵᱚ ᱡᱟᱦᱟᱸ ᱜᱮ ᱛᱟᱦᱮᱸ ᱠᱚᱜ, ᱟᱨ ᱚᱱᱠᱟ ᱫᱚ ᱱᱟᱦᱟᱜ ᱟᱹᱜᱩ ᱠᱟᱛᱮ ᱱᱟᱦᱟᱜ ᱯᱨᱟᱭᱤᱡᱽ ᱫᱚ ᱵᱟᱹᱧ ᱮᱢᱟ ᱯᱮᱭᱟ᱾ ᱡᱟᱦᱟᱸᱭ ᱜᱮᱯᱮ ᱧᱟᱢ ᱠᱟᱜ, ᱥᱟᱨᱴᱤᱯᱷᱤᱠᱮᱴ ᱞᱮᱠᱟᱛᱤᱧ ᱢᱤᱫᱴᱤᱡ ᱤᱧ ᱛᱮᱭᱟᱨ ᱠᱟᱜ ᱟᱹᱧ, ᱥᱟᱨᱴᱤᱯᱷᱤᱠᱮᱴ ᱟᱠᱟᱨ ᱫᱚ ᱚᱱᱟ ᱫᱚ ᱦᱳᱣᱟᱴᱥᱟᱯ ᱨᱤᱧ ᱵᱷᱮᱡᱟ ᱟᱯᱮᱭᱟᱹᱧ, ᱠᱤᱱᱛᱩ ᱡᱟᱦᱟᱸ ᱯᱩᱭᱥᱟᱹ ᱫᱚ ᱱᱟᱦᱟᱜ ᱯᱷᱳᱱ ᱯᱮ ᱨᱤᱧ ᱵᱷᱮᱡᱟ ᱟᱯᱮᱭᱟ ᱛᱟᱵᱚ᱾ ᱚᱱᱟ ᱫᱚ, ᱚᱱᱟ ᱞᱟᱹᱜᱤᱫ ᱫᱚ ᱟᱞᱚ, ᱚᱱᱟ ᱞᱟᱹᱜᱤᱫ ᱡᱩᱫᱤ ᱯᱷᱳᱱ ᱯᱮ ᱟᱨ ᱦᱳᱣᱟᱴᱥᱟᱯ ᱡᱩᱫᱤ ᱢᱤᱫᱴᱤᱡ ᱮᱠᱟᱣᱩᱱᱴ ᱨᱮ ᱛᱟᱦᱮᱸ ᱠᱚᱜᱼᱟ, ᱚᱱᱟ ᱱᱚᱢᱵᱚᱨ ᱯᱮ ᱵᱷᱮᱡᱟᱭ ᱠᱷᱟᱱ ᱟᱹᱰᱤ ᱱᱟᱯᱟᱭᱚᱜᱼᱟ᱾ ᱚᱸᱰᱮ ᱫᱚ ᱢᱟᱲᱟᱝ ᱨᱤᱧ ᱢᱮᱛᱟ ᱯᱮ ᱠᱞᱟᱥ 6 ᱠᱷᱚᱱᱟᱜ 10 ᱠᱞᱟᱥ ᱵᱷᱳᱨ ᱠᱚᱥᱪᱮᱱ ᱨᱮᱱᱟᱜ ᱥᱴᱮᱱᱰᱟᱨᱰ ᱫᱚ ᱱᱟᱦᱟᱜ ME school, ᱦᱟᱭ ᱥᱠᱩᱞ ᱥᱴᱮᱱᱰᱟᱨᱰ ᱨᱮᱱᱟᱜ ᱦᱩᱭᱩᱜᱼᱟ ᱠᱚᱥᱪᱮᱱ ᱫᱚ᱾ ᱯᱚᱨᱤᱠᱠᱷᱟ ᱢᱟᱲᱟᱝ ᱨᱮ ᱠᱚᱥᱪᱮᱱ ᱫᱚ ᱫᱚᱨᱠᱟᱨ ᱯᱟᱲᱟᱜ ᱦᱳᱣᱟᱴᱥᱟᱯ ᱛᱮᱧ ᱵᱷᱮᱡᱟ ᱟᱯᱮᱭᱟᱹᱧ, ᱟᱨ ᱵᱟᱝᱠᱷᱟᱱ ᱱᱟᱜ ᱡᱟᱦᱟᱸ ᱛᱤᱱᱟᱹᱜ ᱦᱚᱲ ᱥᱟᱞᱟᱜ ᱤᱧ ᱠᱚᱱᱴᱟᱠᱴ ᱟᱠᱟᱫᱟᱹᱧ, ᱩᱱᱠᱩ ᱥᱟᱞᱟᱜ ᱧᱮᱞ ᱠᱟᱛᱮ ᱚᱱᱟ ᱥᱤᱥᱴᱮᱢ ᱫᱚ ᱛᱟᱭᱱᱚᱢ ᱛᱮ ᱟᱯᱰᱮᱴ ᱤᱧ ᱞᱟᱹᱭ ᱟᱯᱮᱭᱟᱹᱧ᱾ ᱠᱤᱱᱛᱩ ᱤᱧᱟᱹᱜ ᱢᱤᱫᱴᱤᱡ ᱤᱭᱟᱹ ᱫᱚ ᱱᱟᱦᱟᱜ ᱛᱟᱵᱚ ᱯᱷᱚᱨᱢ ᱤᱧ ᱵᱷᱮᱡᱟ ᱟᱯᱮᱭᱟᱹᱧ, ᱯᱷᱚᱨᱢ ᱞᱮᱠᱟ ᱡᱚᱛᱚ᱾ ᱚᱱᱟ ᱵᱟᱭᱳᱰᱟᱴᱟ ᱟᱯᱮ ᱯᱷᱤᱞᱟᱯ ᱠᱟᱛᱮ ᱮᱢ ᱦᱩᱭ ᱟᱯᱮᱭᱟ᱾ ᱚᱱᱟ ᱥᱟᱞᱟᱜ ᱫᱚ ᱪᱮᱫ ᱡᱮ ᱵᱟᱭᱳᱰᱟᱴᱟ ᱥᱟᱞᱟᱜ ᱛᱟᱯᱮ ᱟᱯᱮ ᱟᱫᱷᱟᱨ ᱠᱟᱨᱰ ᱨᱮᱱᱟᱜ ᱡᱮᱨᱚᱠᱥ ᱫᱚ ᱱᱤᱦᱟᱹᱛᱤ ᱞᱟᱹᱠᱛᱤᱭᱟᱱᱟ ᱛᱟᱵᱚ᱾ ᱟᱫᱷᱟᱨ ᱠᱟᱨᱰ ᱟᱨ ᱯᱷᱚᱨᱢ ᱯᱷᱤᱞᱟᱯ ᱠᱟᱛᱮ ᱟᱯᱮ ᱯᱮ ᱵᱷᱮᱡᱟᱭᱟ ᱱᱚᱣᱟ ᱦᱳᱣᱟᱴᱥᱟᱯ ᱨᱮ᱾ ᱚᱱᱟ ᱯᱚᱨᱮ ᱱᱟᱦᱟᱜ ᱛᱟᱵᱚ ᱛᱤᱥ ᱯᱚᱨᱤᱠᱠᱷᱟ ᱦᱩᱭᱩᱜᱼᱟ ᱟᱨ ᱠᱚᱥᱪᱮᱱ ᱞᱮᱵᱷᱮᱞ ᱫᱚ ᱱᱟᱦᱟᱜ ᱡᱩᱫᱤ ᱯᱮ ᱧᱟᱢ ᱥᱟᱱᱟ ᱯᱮ ᱠᱷᱟᱱ, ᱤᱧᱟᱹᱜ ᱠᱚᱢᱤᱭᱩᱱᱤᱴᱤ ᱯᱳᱥᱴ ᱨᱤᱧ ᱯᱳᱥᱴ ᱠᱟᱜ ᱜᱤᱭᱟᱹᱧ ᱱᱟᱦᱟᱜ ᱢᱤᱢᱤᱫ ᱫᱷᱟᱣ᱾ ᱚᱱᱠᱟ ᱫᱚ ᱡᱚᱛᱚ ᱠᱚᱥᱪᱮᱱ ᱫᱚ ᱵᱟᱝᱟ, ᱚᱠᱟ ᱞᱮᱠᱟᱱᱟᱜ ᱤᱧ ᱯᱚᱠᱟᱣᱟ ᱚᱱᱟ ᱱᱟᱦᱟᱜ ᱯᱮ ᱧᱮᱞᱟ᱾ ᱟᱨ 500 ᱴᱟᱠᱟ ᱯᱨᱟᱭᱤᱡᱽ ᱫᱚ ᱱᱟᱦᱟᱜ ᱛᱟᱵᱚᱱ ᱤᱧ ᱢᱮᱛᱟᱫ ᱯᱮ ᱯᱷᱳᱱ ᱯᱮ ᱛᱮᱜᱮᱧ ᱵᱷᱮᱡᱟᱭᱟᱹᱧ᱾ ᱟᱨ ᱮᱠᱡᱟᱢ ᱫᱚ ᱱᱟᱦᱟᱜ ᱚᱸᱰᱮ ᱫᱚ ᱢᱮᱛᱷ ᱦᱚᱸ ᱛᱟᱦᱮᱸ ᱠᱚᱜᱼᱟ, GK ᱦᱚᱸ ᱛᱟᱦᱮᱸ ᱠᱚᱜᱼᱟ, ᱠᱤᱪᱷᱩ ᱤᱝᱞᱤᱥ ᱦᱚᱸ ᱛᱟᱦᱮᱸ ᱠᱚᱜᱼᱟ᱾ ᱟᱨ ᱛᱮᱦᱮᱧ ᱮᱛᱚᱦᱚᱵ ᱫᱚ ᱦᱟᱸᱜ ᱱᱤᱱᱟᱹᱜ ᱠᱷᱚᱱᱟᱜ ᱤᱧ ᱮᱦᱚᱵᱮᱜ ᱟᱹᱧ, ᱚᱱᱟ ᱫᱚ ᱚᱱᱮ ᱢᱟᱲᱟᱝ ᱟᱨᱦᱚᱸ ᱤᱧ ᱞᱟᱹᱭ ᱟᱯᱮ ᱠᱟᱹᱱᱟᱹᱧ᱾ ᱦᱳᱭᱛᱳ ᱱᱚᱣᱟ ᱫᱚ ᱱᱟᱜ ᱥᱠᱚᱞᱟᱨᱥᱤᱯ ᱥᱤᱥᱴᱮᱢ ᱫᱚ 500 ᱴᱟᱠᱟ ᱠᱟᱛᱮᱧ ᱠᱚᱨᱟᱣ, 500ᱧ ᱠᱚᱨᱟᱣ ᱟᱠᱟᱫ, ᱢᱮᱱᱠᱷᱟᱱ ᱦᱳᱭᱛᱳ ᱚᱱᱟ ᱫᱚ ᱱᱟᱦᱟᱜ ᱵᱚᱸᱜᱟ ᱯᱤᱪᱷᱩᱧ ᱠᱚᱨᱟᱣ ᱫᱟᱲᱮᱭᱟᱜᱼᱟ, ᱪᱮ 3 ᱢᱟᱥ ᱨᱮ ᱢᱤᱫ ᱫᱷᱟᱣ ᱤᱧ ᱠᱚᱨᱟᱣᱟ, ᱪᱮ 6 ᱢᱟᱥ ᱨᱮ ᱢᱤᱫ ᱫᱷᱟᱣ ᱤᱧ ᱠᱚᱨᱟᱣᱟ, ᱪᱮ ᱵᱚᱨᱥᱚ ᱨᱮ ᱢᱤᱫ ᱫᱷᱟᱣ ᱤᱧ ᱠᱚᱨᱟᱣᱟ, ᱚᱱᱟ ᱨᱮᱱᱟᱜ ᱟᱯᱰᱮᱴ ᱫᱚ ᱱᱟᱦᱟᱜ ᱫᱤᱱ ᱜᱮ ᱫᱤᱱ ᱱᱚᱣᱟ ᱪᱮᱱᱮᱞ ᱨᱮᱜᱮᱧ ᱞᱟᱹᱭ ᱟᱯᱮᱭᱟᱹᱧ᱾ ᱟᱨ ᱡᱟᱦᱟᱸ ᱜᱮ ᱱᱟᱦᱟᱜ ᱛᱟᱵᱚ ᱱᱩᱠᱩ ᱯᱚᱨᱤᱠᱠᱷᱟ ᱠᱚ ᱦᱩᱭᱩᱜᱼᱟ, ᱡᱟᱦᱟᱸ ᱜᱮ ᱜᱤᱫᱽᱨᱟᱹᱧ ᱥᱤᱞᱮᱠᱥᱚᱱ ᱠᱚᱣᱟᱹᱧ, ᱛᱤᱱᱟᱹᱜ ᱜᱤᱫᱽᱨᱟᱹ ᱠᱚ ᱮᱢ ᱟᱠᱟᱫᱼᱟ ᱦᱳᱣᱟᱴᱥᱮᱯ ᱨᱮ ᱛᱟᱠᱚ ᱟᱠᱚᱣᱟᱜ ᱠᱚᱱᱴᱟᱠᱴ ᱱᱚᱢᱵᱚᱨ, ᱠᱚᱱᱴᱟᱠᱴ ᱰᱤᱴᱮᱞᱥ, ᱟᱠᱚᱣᱟᱜ ᱡᱟᱦᱟᱸ ᱪᱮ ᱟᱫᱷᱟᱨ ᱥᱟᱞᱟᱜ, ᱠᱤᱱᱛᱩ ᱟᱫᱷᱟᱨ ᱱᱤᱦᱟᱹᱛᱤ ᱛᱟᱦᱮᱱ ᱞᱟᱹᱠᱛᱤᱭᱟᱱᱟ᱾ ᱟᱨ ᱚᱱᱮ ᱱᱟᱦᱟᱜ ᱤᱧ ᱢᱮᱛᱟᱯᱮ ᱠᱟᱱᱟ ᱱᱟᱦᱟᱜ ᱛᱟᱵᱚ, ᱠᱤᱱᱛᱩ ᱡᱟᱦᱟᱸᱭ ᱚᱱᱟ 500 ᱴᱟᱠᱟ ᱨᱤᱱᱤᱡ ᱦᱚᱠᱫᱟᱨ ᱫᱚ ᱩᱱᱤ ᱜᱮ ᱦᱩᱭᱩᱜᱼᱟ, ᱡᱟᱦᱟᱸᱭ ᱜᱤᱫᱽᱨᱟᱹ ᱪᱮ ᱡᱟᱱᱟᱢ ᱟᱲᱟᱝ ᱡᱟᱱᱟᱢ ᱨᱚᱲᱮ ᱵᱟᱲᱟᱭ ᱠᱟᱜᱼᱟ᱾ ᱩᱱᱤ ᱫᱚ ᱤᱧᱤᱡ ᱜᱤᱫᱽᱨᱟᱹ ᱦᱩᱭ ᱠᱚᱜ ᱟᱨ ᱮᱴᱟᱜ ᱦᱚᱲᱤᱡ ᱜᱤᱫᱽᱨᱟᱹ ᱦᱩᱭ ᱠᱚᱜ, ᱡᱟᱦᱟᱸᱭ ᱠᱟᱱ ᱜᱮᱭ᱾ ᱟᱨ ᱚᱱᱟ ᱨᱮᱱᱟᱜ ᱫᱚ ᱱᱟᱦᱟᱜ ᱡᱟᱦᱟᱸᱭ ᱱᱟᱦᱟᱜ ᱛᱟᱵᱚ ᱴᱚᱯ ᱢᱟᱨᱠ ᱠᱚ ᱫᱚᱦᱚᱭᱟ, ᱚᱱᱟ ᱫᱚ ᱪᱮᱫ ᱞᱮᱠᱟᱧ ᱴᱷᱤᱠᱟᱹᱭᱟ? ᱩᱱᱤ ᱜᱤᱫᱽᱨᱟᱹᱣᱟᱜ ᱫᱚᱨᱠᱟᱨ ᱯᱟᱲᱟᱜᱼᱟ ᱦᱳᱣᱟᱴᱥᱮᱯ ᱛᱮ, ᱦᱳᱣᱟᱴᱥᱮᱯ ᱛᱮ ᱟᱡ ᱴᱷᱮᱱ ᱠᱷᱚᱱᱟᱜ ᱚᱱᱟ ᱫᱚ ᱚᱨᱟᱞ ᱡᱟᱦᱟᱸ ᱪᱮᱫ ᱠᱚ ᱢᱮᱛᱟᱜ ᱠᱟᱱᱟ, ᱚᱨᱟᱞ ᱠᱚᱨᱟᱣ ᱦᱩᱭᱩᱜᱼᱟ᱾ ᱱᱤᱡᱮᱨ ᱟᱲᱟᱝ ᱛᱮ ᱚᱨᱟᱞ ᱠᱚᱨᱟᱣ ᱦᱩᱭᱩᱜᱼᱟ ᱩᱱᱤ ᱫᱚ᱾ ᱱᱚᱝᱠᱟ ᱛᱮ ᱢᱟᱱᱮ ᱵᱟᱝᱠᱷᱟᱱ ᱢᱟ ᱩᱱᱤ ᱢᱮᱱ ᱠᱟᱛᱮ ᱚᱞ ᱜᱮᱥᱮ ᱚᱞ ᱠᱟᱫ ᱟᱭ ᱟᱡᱟᱜ ᱯᱷᱚᱨᱢ ᱨᱮ, ᱚᱱᱠᱟ ᱫᱚ ᱵᱟᱝ, ᱚᱨᱟᱞ ᱱᱟᱦᱟᱜ ᱠᱚᱨᱟᱣ ᱦᱩᱭᱩᱜᱼᱟ ᱩᱱᱤ ᱥᱟᱞᱟᱜ ᱫᱚ᱾ ᱚᱱᱟ ᱨᱮᱱᱟᱜ ᱟᱯᱰᱮᱴ ᱫᱚ ᱟᱨᱦᱚᱸᱧ ᱞᱟᱹᱭ ᱟᱯᱮ ᱜᱤᱭᱟᱹᱧ ᱛᱟᱵᱚ᱾ ᱚᱱᱟ ᱠᱷᱟᱹᱛᱤᱨ ᱛᱮᱜᱮ ᱟᱯᱮ ᱴᱷᱮᱱ ᱤᱧ ᱱᱮᱦᱚᱨᱚᱜ ᱠᱟᱱᱟ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱ, ᱡᱟᱹᱥᱛᱤ ᱠᱷᱚᱱᱟᱜ ᱡᱟᱹᱥᱛᱤ ᱯᱮ ᱥᱮᱭᱟᱨᱟ ᱢᱮᱱᱛᱮ ᱡᱟᱹᱥᱛᱤ ᱦᱚᱲ ᱴᱷᱮᱱ ᱵᱚᱱ ᱥᱮᱴᱮᱨ ᱦᱚᱪᱚ ᱞᱮᱠᱷᱟᱱ, ᱡᱟᱦᱟᱸᱭ ᱜᱮ ᱢᱮᱱᱟᱜ ᱟᱠᱟᱫ ᱳᱰᱤᱥᱟ ᱨᱮᱱ ᱚᱱᱮ ᱚᱱᱠᱟ ᱠᱚᱬᱚ ᱚᱱᱩᱠᱚᱬᱚ ᱨᱮ ᱡᱟᱦᱟᱸ ᱨᱮᱜᱮ ᱵᱚᱱ ᱛᱟᱦᱮᱸ ᱠᱚᱜ, ᱡᱟᱦᱟᱸᱭ ᱜᱮᱵᱚᱱ ᱢᱮᱱᱟᱜ ᱟᱠᱟᱫ ᱵᱚᱱ ᱟᱵᱚ ᱟᱹᱫᱤᱵᱟᱹᱥᱤ ᱠᱚ, ᱡᱚᱛᱚ ᱦᱚᱲ ᱴᱷᱮᱱ ᱵᱷᱤᱰᱤᱭᱳ ᱥᱮᱴᱮᱨ ᱞᱮᱱᱠᱷᱟᱱ, ᱡᱟᱹᱥᱛᱤ ᱜᱤᱫᱽᱨᱟᱹ ᱠᱚ ᱦᱩᱭ ᱞᱮᱱᱠᱷᱟᱱ, ᱚᱱᱟ ᱨᱮᱱᱟᱜ ᱨᱟᱹᱥᱠᱟᱹ ᱛᱮᱫ ᱢᱟᱱᱮ ᱵᱷᱮᱜᱟᱨ ᱵᱩᱡᱷᱟᱹᱜᱼᱟ, ᱟᱠᱚ ᱴᱷᱮᱱ ᱵᱷᱮᱜᱟᱨ ᱵᱩᱡᱷᱟᱹᱜᱼᱟ᱾ ᱟᱨ ᱟᱞᱚᱯᱮ ᱵᱷᱟᱹᱵᱤᱭᱟ ᱡᱮ ᱱᱟᱦᱟᱜ ᱡᱮ ᱯᱩᱭᱥᱟᱹ ᱱᱩᱭ ᱫᱚ ᱠᱷᱟᱹᱞᱤ ᱜᱮ ᱪᱮ ᱮᱢᱟᱱ ᱜᱮ, ᱚᱱᱠᱟ ᱫᱚ ᱟᱞᱚᱯᱮ ᱵᱷᱟᱹᱵᱤᱭᱟ᱾ ᱟᱯᱮ ᱴᱷᱮᱱ ᱠᱷᱚᱱ ᱵᱟᱠᱷᱟᱱ ᱢᱤᱫ ᱫᱷᱟᱣ ᱱᱟᱜ, ᱟᱨ ᱚᱠᱚᱭ ᱱᱟᱦᱟᱜ ᱯᱨᱟᱭᱤᱡᱽ ᱮ ᱧᱟᱢ ᱠᱟᱜ, ᱚᱱᱟ ᱨᱮᱱᱟᱜ ᱯᱷᱳᱱ ᱯᱮ ᱨᱮ, ᱯᱷᱳᱱ ᱯᱮ ᱛᱮ ᱩᱱᱤ ᱯᱮᱢᱮᱱᱴ ᱠᱟᱛᱮ ᱚᱱᱟ ᱨᱮᱱᱟᱜ ᱰᱤᱴᱮᱞᱥ ᱦᱚᱸ ᱤᱭᱩᱴᱤᱭᱩᱵᱽ ᱨᱤᱧ ᱟᱹᱜᱩᱭᱟ ᱛᱟᱵᱚ᱾ ᱟᱨ ᱟᱞᱚᱯᱮ ᱵᱷᱟᱹᱵᱤᱭᱟ ᱡᱮ ᱱᱩᱭ ᱫᱚ ᱠᱷᱟᱹᱞᱤ ᱜᱮ ᱢᱮᱱᱟᱭᱟ᱾ ᱟᱨ ᱡᱟᱦᱟᱸᱭ ᱜᱤᱫᱽᱨᱟᱹ ᱱᱟᱦᱟᱜ ᱤᱭᱟᱹᱜ ᱟᱭ, ᱩᱱᱤᱭᱟᱜ ᱯᱷᱳᱴᱳ ᱦᱚᱸ ᱱᱚᱰᱮᱧ ᱟᱹᱜᱩᱭᱟᱹᱧ, ᱚᱠᱚᱭ ᱜᱤᱫᱽᱨᱟᱹᱭ ᱧᱟᱢ ᱟᱠᱟᱫ ᱢᱮᱱᱛᱮ᱾ ᱟᱡᱟᱜ ᱰᱤᱴᱮᱞᱥ ᱱᱚᱣᱟ ᱦᱤᱡᱩᱜᱼᱟ᱾ ᱚᱱᱟ ᱞᱟᱹᱜᱤᱫ ᱪᱮᱱᱮᱞ, ᱚᱱᱟ ᱠᱷᱟᱹᱛᱤᱨ ᱜᱤᱧ ᱢᱮᱛᱟ ᱵᱤᱱ, ᱪᱮᱱᱮᱞ ᱫᱚ ᱱᱟᱦᱟᱜ ᱛᱟᱵᱚ ᱥᱟᱵᱥᱠᱨᱟᱭᱤᱵᱽ ᱠᱟᱜ ᱯᱮ ᱟᱨ ᱡᱟᱹᱥᱛᱤ ᱵᱚᱱ ᱥᱮᱭᱟᱨᱟ ᱢᱮᱱᱛᱮ ᱟᱯᱮ ᱴᱷᱮᱱ ᱟᱹᱰᱤ ᱟᱹᱰᱤ ᱱᱮᱦᱚᱨ᱾ ᱟᱨ ᱵᱩᱜᱤ ᱟᱨ ᱵᱟᱹᱲᱤᱡ ᱱᱚᱣᱟ ᱤᱧᱟᱹᱜ ᱢᱤᱥᱚᱱ ᱛᱤᱧ, ᱚᱱᱟ ᱫᱚ ᱟᱯᱮ ᱜᱮᱯᱮ ᱞᱟᱹᱭᱟᱹᱧᱟ᱾ ᱟᱨ ᱱᱚᱣᱟ ᱨᱮᱱᱟᱜ ᱢᱤᱥᱚᱱ ᱫᱚ ᱛᱤᱧ ᱱᱚᱣᱟ ᱡᱮ ᱢᱟᱱᱮ ᱡᱮᱢᱚᱱ ᱟᱵᱚ ᱟᱹᱫᱤᱵᱟᱹᱥᱤ ᱜᱤᱫᱽᱨᱟᱹ ᱠᱚ ᱡᱮᱢᱚᱱ ᱚᱞᱚᱜ ᱯᱟᱲᱦᱟᱣ ᱨᱮᱠᱚ ᱪᱷᱩᱴᱟᱹᱜ ᱢᱟ, ᱟᱨ ᱚᱠᱟ ᱞᱮᱠᱟ ᱠᱚ ᱚᱞ ᱯᱟᱲᱦᱟᱣ ᱞᱮᱱᱠᱷᱟᱱ ᱴᱷᱤᱠ ᱡᱟᱭᱜᱟ ᱨᱮᱠᱚ ᱥᱮᱴᱮᱨᱚᱜ, ᱚᱱᱟ ᱞᱟᱹᱜᱤᱫ ᱜᱮ ᱱᱟᱦᱟᱜ ᱢᱤᱫᱴᱤᱡ ᱠᱩᱨᱩᱢᱩᱴᱩ ᱫᱚ᱾ ᱪᱮᱠᱟᱛᱮ? ᱟᱹᱰᱤ ᱦᱚᱲ ᱜᱮᱠᱚ ᱢᱮᱱᱮᱜᱼᱟ, "ᱟᱢ ᱥᱳᱥᱟᱭᱴᱤ ᱞᱟᱹᱜᱤᱫ ᱪᱮᱫ ᱮᱢ ᱠᱟᱹᱢᱤ ᱠᱟᱱᱟ?" ᱡᱟᱦᱟᱸᱭ ᱜᱮ ᱚᱠᱚᱭ ᱠᱟᱹᱢᱤ ᱠᱟᱹᱱᱟᱹᱧ ᱪᱮ ᱵᱟᱝ ᱠᱟᱹᱢᱤ ᱠᱟᱹᱱᱟᱹᱧ ᱠᱩᱞᱤ ᱟᱠᱟᱫᱤᱧ, ᱚᱱᱟ ᱫᱚ ᱵᱟᱹᱧ ᱨᱚᱲ ᱠᱟᱱᱟ᱾ ᱠᱤᱱᱛᱩ ᱡᱟᱦᱟᱸᱭ ᱜᱮ ᱠᱚ ᱠᱩᱞᱤ ᱟᱠᱟᱫᱤᱧᱟ ᱠᱚ, "ᱟᱢ ᱥᱳᱥᱟᱭᱴᱤ ᱞᱟᱹᱜᱤᱫ ᱪᱮᱫ ᱮᱢ ᱠᱚᱨᱟᱣ ᱟᱠᱟᱫ?" ᱩᱱᱠᱩ ᱴᱷᱮᱱ ᱟᱹᱰᱤ ᱟᱹᱰᱤ ᱤᱧᱟᱹᱜ ᱡᱚᱦᱟᱨ, ᱩᱱᱠᱩ ᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ ᱱᱚᱣᱟ ᱠᱷᱟᱹᱛᱤᱨ ᱮᱢᱟ ᱠᱚ ᱠᱟᱱᱟ ᱡᱮ, ᱢᱟᱱᱮ, ᱩᱱᱠᱩ ᱚᱱᱠᱟ ᱠᱚ ᱢᱮᱛᱟᱫᱤᱧᱟ ᱢᱮᱱᱛᱮ ᱛᱮᱦᱮᱧ ᱤᱧ ᱱᱟᱣᱟ ᱢᱤᱫᱴᱤᱡ ᱵᱩᱫᱽᱫᱷᱤ ᱫᱤᱥᱟᱹᱧ ᱧᱟᱢ ᱠᱮᱜᱼᱟᱹᱧ, ᱱᱟᱣᱟ ᱜᱮᱭᱟᱱ ᱛᱤᱧ ᱦᱮᱡ ᱮᱱᱟ᱾ ᱚᱠᱟ ᱞᱮᱠᱟᱨᱮ ᱢᱤᱫᱴᱤᱡ ᱟᱵᱚ ᱥᱳᱥᱟᱭᱴᱤ ᱨᱮᱱ ᱜᱤᱫᱽᱨᱟᱹ ᱚᱠᱟ ᱞᱮᱠᱟᱛᱮ ᱠᱷᱟᱱ, ᱢᱟᱱᱮ, ᱩᱱᱠᱩ ᱥᱟᱦᱟᱡᱽᱡᱚ ᱠᱚ ᱧᱟᱢᱟ, ᱪᱮᱫ ᱥᱟᱦᱟᱡᱽᱡᱚ ᱠᱚ ᱧᱟᱢᱟ᱾ ᱟᱨ ᱱᱚᱣᱟ ᱨᱮᱱᱟᱜ ᱢᱚᱛᱞᱚᱵ ᱫᱚ ᱡᱮ ᱵᱟᱝᱟ ᱡᱮ, ᱢᱟᱱᱮ, ᱠᱷᱟᱹᱞᱤ ᱯᱩᱭᱥᱟᱹ ᱥᱩᱢᱩᱝ ᱫᱚ ᱱᱟᱦᱟᱜ ᱵᱟᱝᱟ, ᱯᱩᱭᱥᱟᱹ ᱥᱟᱞᱟᱜ ᱛᱮ ᱟᱠᱚᱣᱟᱜ ᱱᱚᱞᱮᱡᱽ ᱵᱮᱥ ᱜᱮ ᱠᱚᱨᱟᱣ ᱞᱟᱹᱜᱤᱫ ᱛᱮ ᱛᱮᱦᱮᱧ ᱤᱧᱟᱹᱜ ᱠᱩᱨᱩᱢᱩᱴᱩ ᱫᱚ ᱛᱟᱵᱚ᱾ ᱟᱨ ᱚᱱᱟ ᱞᱟᱹᱜᱤᱫ ᱛᱮᱜᱮ ᱛᱮᱦᱮᱧ ᱱᱚᱣᱟ ᱫᱚ ᱥᱠᱚᱞᱟᱨᱥᱤᱯ ᱥᱤᱥᱴᱮᱢ ᱫᱚ ᱤᱧᱟᱹᱜ ᱥᱠᱚᱞᱟᱨᱥᱤᱯ ᱥᱤᱥᱴᱮᱢ, ᱚᱱᱟ ᱫᱚ ᱚᱠᱚᱭᱟᱜ ᱦᱚᱸ ᱱᱚᱰᱮ ᱫᱚ ᱱᱟᱦᱟᱜ ᱤᱭᱟᱹ ᱫᱚ ᱵᱟᱹᱱᱩᱜ ᱟᱹᱱᱤᱡ᱾ ᱥᱳᱥᱟᱭᱴᱤ ᱨᱮᱱ ᱜᱤᱫᱽᱨᱟᱹ ᱠᱚ ᱛᱮ ᱩᱛᱥᱟᱦᱚ ᱞᱟᱹᱜᱤᱫ ᱛᱮ, ᱯᱨᱳᱛᱥᱟᱦᱚᱱ ᱮᱢ ᱞᱟᱹᱜᱤᱫ ᱛᱮᱜᱮ ᱛᱮᱦᱮᱧ ᱤᱧᱟᱹᱜ ᱱᱚᱣᱟ, ᱢᱟᱱᱮ, ᱥᱠᱚᱞᱟᱨᱥᱤᱯ ᱥᱤᱥᱴᱮᱢ ᱫᱚᱧ ᱠᱚᱨᱟᱣᱮᱫ ᱟᱹᱧ᱾ ᱚᱱᱟ ᱥᱠᱚᱞᱟᱨᱥᱤᱯ ᱫᱚ ᱚᱱᱟ ᱚᱞ ᱯᱟᱲᱦᱟᱣ ᱥᱟᱞᱟᱜ ᱛᱮ ᱟᱵᱚ ᱡᱟᱱᱟᱢ ᱟᱲᱟᱝ ᱡᱟᱱᱟᱢ ᱨᱚᱲ ᱨᱮᱱᱟᱜ ᱪᱷᱟᱨᱟᱣ ᱯᱟᱥᱱᱟᱣ ᱞᱟᱹᱜᱤᱫ ᱛᱮᱜᱮ ᱛᱮᱦᱮᱧ, ᱚᱱᱟ ᱠᱚ ᱫᱩᱞᱟᱹᱲ ᱞᱟᱹᱜᱤᱫ ᱛᱮᱜᱮ ᱛᱮᱦᱮᱧ ᱩᱱᱤ ᱫᱚ ᱵᱚᱭᱦᱟ ᱡᱟᱦᱟᱸᱭ ᱜᱮ ᱦᱩᱭ ᱠᱚᱜ, ᱡᱟᱱᱟᱢ ᱟᱲᱟᱝ ᱡᱟᱱᱟᱢ ᱨᱚᱲ ᱫᱚ ᱱᱤᱦᱟᱹᱛᱤ ᱞᱟᱹᱠᱛᱤᱭᱟᱱ ᱜᱮᱭᱟ ᱱᱚᱣᱟ ᱥᱠᱚᱞᱟᱨᱥᱤᱯ ᱨᱮᱱᱟᱜ ᱦᱚᱠᱫᱟᱨ ᱞᱟᱹᱜᱤᱫ ᱫᱚ᱾ ᱟᱨ ᱚᱱᱟ ᱨᱮᱱᱟᱜ ᱱᱟᱦᱟᱜ ᱡᱟᱦᱟᱸᱭ ᱜᱮ ᱛᱟᱵᱚ, ᱚᱱᱮᱧ ᱢᱮᱛᱟᱫ ᱯᱮ, ᱵᱷᱤᱰᱤᱭᱳ ᱨᱮᱱᱟᱜ ᱢᱩᱪᱟᱹᱫ ᱤᱭᱟᱹᱧ ᱛᱟᱵᱚ, ᱢᱩᱪᱟᱹᱫ ᱨᱮ ᱟᱨᱦᱚᱸᱧ ᱢᱮᱛᱟ ᱯᱮ ᱠᱟᱹᱱᱟᱹᱧ, ᱡᱟᱦᱟᱸᱭ ᱜᱮ ᱱᱟᱦᱟᱜ ᱛᱟᱵᱚ, ᱡᱟᱦᱟᱸᱭ ᱚᱲᱟᱜ ᱨᱮᱜᱮ ᱢᱮᱱᱟᱜ ᱟᱠᱟᱫ ᱠᱚ ᱜᱤᱫᱽᱨᱟᱹ ME school, ᱦᱟᱭ ᱥᱠᱩᱞ ᱥᱴᱮᱱᱰᱟᱨᱰ ᱨᱮᱱ, ᱪᱮ ᱡᱟᱦᱟᱸᱭ ᱜᱮᱵᱚᱱ ᱵᱟᱲᱟᱭ ᱟᱠᱟᱫ ᱠᱚ, ᱡᱩᱫᱤ ᱚᱠᱚᱭ ᱠᱚ ᱩᱱᱠᱩ ᱵᱷᱮᱡᱟ ᱟᱠᱚ ᱯᱮ, ᱩᱱᱠᱩ ᱱᱚᱰᱮ ᱥᱮᱞᱮᱫ ᱦᱚᱪᱚ ᱠᱚᱯᱮ᱾ ᱟᱨ ᱥᱮᱞᱮᱫ ᱦᱚᱪᱚ ᱞᱟᱹᱜᱤᱫ ᱫᱚ ᱱᱟᱦᱟᱜ ᱚᱱᱮᱧ ᱢᱮᱛᱟ ᱯᱮ ᱠᱟᱱ, ᱟᱯᱮᱭᱟᱜ ᱰᱮᱥᱠᱨᱤᱯᱥᱚᱱ ᱨᱮ ᱤᱧᱟᱹᱜ ᱯᱷᱳᱱ ᱱᱚᱢᱵᱚᱨ ᱢᱮᱱᱟᱜᱼᱟ, ᱚᱸᱰᱮ ᱟᱯᱮᱭᱟᱜ ᱢᱮᱥᱮᱡᱽ ᱠᱟᱛᱮ ᱯᱮ ᱵᱷᱮᱡᱟ ᱟᱹᱧᱟ᱾ ᱟᱨ ᱤᱧᱟᱹᱜ ᱱᱚᱢᱵᱚᱨ ᱨᱮᱱᱟᱜ, ᱢᱟᱱᱮ, ᱤᱧᱟᱹᱜ ᱦᱳᱣᱟᱴᱥᱟᱯ ᱱᱚᱢᱵᱚᱨ ᱚᱸᱰᱮᱧ ᱮᱢ ᱠᱟᱜ ᱠᱟᱹᱱᱟᱹᱧ ᱰᱮᱥᱠᱨᱤᱯᱥᱚᱱ ᱨᱮ ᱛᱟᱵᱚ᱾ ᱟᱨ ᱡᱩᱫᱤ ᱚᱸᱰᱮ ᱱᱚᱰᱮ ᱠᱚᱢᱮᱱᱴ ᱨᱮ ᱵᱟᱯᱮ ᱠᱚᱢᱮᱱᱴ ᱨᱮᱦᱚᱸ, ᱤᱧᱟᱹᱜ ᱦᱳᱣᱟᱴᱥᱟᱯ ᱱᱚᱢᱵᱚᱨ ᱨᱮ ᱟᱯᱮ ᱚᱱᱟᱨᱮ ᱟᱯᱮᱭᱟᱜ ᱧᱩᱛᱩᱢ, ᱟᱹᱛᱩ ᱧᱩᱛᱩᱢ ᱚᱞ ᱠᱟᱛᱮ ᱯᱷᱟᱥᱴ ᱟᱯᱮ ᱦᱳᱣᱟᱴᱥᱟᱯ ᱟᱹᱧᱟ ᱯᱮ ᱢᱮᱱᱛᱮ ᱟᱯᱮ ᱴᱷᱮᱱ ᱱᱮᱦᱚᱨ ᱛᱟᱦᱮᱱ ᱠᱟᱱᱟ᱾ ᱟᱨ ᱦᱮᱸ, ᱦᱳᱣᱟᱴᱥᱟᱯ ᱠᱟᱛᱮ ᱟᱨ ᱚᱱᱟ ᱯᱚᱨᱮ ᱱᱟᱦᱟᱜ ᱛᱟᱭᱱᱚᱢ ᱠᱟᱹᱢᱤ ᱦᱚᱨᱟ ᱫᱚ ᱱᱟᱦᱟᱜ ᱛᱟᱭᱱᱚᱢ ᱛᱮ ᱛᱟᱵᱚᱧ ᱞᱟᱹᱭ ᱟᱯᱮᱭᱟᱹᱧ᱾ ᱱᱤᱱᱟᱹᱜ ᱜᱮ ᱢᱮᱱ ᱠᱟᱛᱮ ᱟᱯᱮ ᱴᱷᱮᱱ ᱠᱷᱚᱱ ᱵᱤᱫᱟᱹᱭ ᱤᱧ ᱤᱫᱤᱭᱮᱫ ᱟᱹᱧ᱾ ᱟᱥᱟᱭᱟᱹᱧ ᱱᱚᱣᱟ ᱤᱧᱟᱹᱜ ᱠᱩᱨᱩᱢᱩᱴᱩ ᱨᱮ ᱡᱚᱛᱚ ᱦᱚᱲ ᱜᱮ ᱥᱚᱦᱚᱡᱳᱜᱽ ᱵᱚᱱ ᱮᱢᱚᱜᱼᱟ ᱢᱮᱱᱛᱮ, ᱡᱚᱛᱚ ᱦᱚᱲ ᱴᱷᱮᱱ ᱟᱵᱚ ᱡᱟᱦᱟᱸ ᱜᱮ ᱢᱮᱱᱟᱜ ᱟᱠᱟᱫ ᱵᱚᱱ, ᱳᱰᱤᱥᱟ ᱨᱤᱱ ᱦᱩᱭᱮᱱ, ᱵᱤᱦᱟᱨ ᱨᱤᱱ ᱦᱩᱭᱮᱱ, ᱵᱮᱝᱜᱚᱞ ᱨᱤᱱ ᱦᱩᱭᱮᱱ, ᱟᱥᱟᱢ ᱨᱤᱱ ᱦᱩᱭᱮᱱ, ᱡᱚᱛᱚ ᱦᱚᱲ ᱴᱷᱮᱱ ᱜᱮ, ᱡᱚᱛᱚ ᱟᱹᱫᱤᱢ ᱡᱟᱹᱛᱤ ᱜᱮ, ᱡᱚᱛᱚ ᱦᱚᱲ ᱴᱷᱮᱱ ᱜᱮ ᱤᱧᱟᱹᱜ ᱟᱯᱮ ᱴᱷᱮᱱ ᱡᱚᱲᱛᱤᱭᱟᱱ ᱛᱮ ᱱᱮᱦᱚᱨ ᱟᱛᱤᱧ ᱱᱮᱦᱚᱨᱚᱜ ᱠᱟᱹᱱᱟᱹᱧ, ᱡᱮᱢᱚᱱ ᱤᱧᱟᱹᱜ ᱯᱨᱚᱭᱟᱥ ᱛᱤᱧ ᱱᱚᱣᱟ ᱱᱟᱯᱟᱭ ᱯᱨᱚᱭᱟᱥ ᱪᱮ ᱵᱩᱜᱤ ᱪᱮ ᱵᱟᱹᱲᱤᱡᱼᱟ, ᱚᱱᱟ ᱟᱯᱮ ᱴᱷᱮᱱ ᱞᱟᱹᱭᱟᱹᱧ ᱥᱟᱶᱛᱮ ᱤᱧᱟᱹᱜ ᱡᱟᱦᱟᱸ ᱛᱤᱱᱟᱹᱜ ᱜᱮ ᱡᱟᱹᱥᱛᱤ ᱠᱷᱚᱱᱟᱜ ᱡᱟᱹᱥᱛᱤ ᱜᱤᱫᱽᱨᱟᱹ ᱡᱩᱫᱤ ᱱᱚᱣᱟ ᱨᱮᱵᱚᱱ ᱥᱮᱞᱮᱫ ᱦᱚᱪᱚ ᱫᱟᱲᱮᱭᱟᱠᱚᱣᱟ, ᱟᱹᱰᱤ ᱱᱟᱯᱟᱭᱚᱜᱼᱟ᱾ ᱟᱨ ᱱᱤᱱᱟᱹᱜ ᱜᱮ ᱢᱮᱱ ᱠᱟᱛᱮ ᱛᱮᱦᱮᱧ ᱵᱷᱤᱰᱤᱭᱳ ᱠᱷᱚᱱᱟᱜ ᱤᱧ ᱪᱟᱞᱟᱜ ᱠᱟᱹᱱᱟᱹᱧ᱾ ᱢᱟ ᱛᱚᱵᱮ ᱠᱷᱟᱱ ᱛᱟᱵᱚ ᱟᱨᱦᱚᱸᱧ ᱢᱮᱛᱟ ᱯᱮ ᱠᱟᱹᱱᱟᱹᱧ, ᱡᱮᱢᱚᱱ ᱢᱟᱨᱟᱝ ᱵᱩᱨᱩ ᱡᱟᱦᱮᱨ ᱟᱭᱳ ᱥᱟᱱᱟᱢ ᱠᱚ ᱱᱟᱭ ᱱᱟᱯᱟᱭ ᱨᱮᱠᱤᱱ ᱫᱚᱦᱚ ᱠᱟᱵᱚᱱ, ᱥᱟᱶᱛᱮ ᱢᱟᱨᱟᱝ ᱵᱩᱨᱩ ᱡᱟᱦᱮᱨ ᱟᱭᱳ ᱴᱷᱮᱱ ᱡᱟᱹᱥᱛᱤ ᱠᱷᱚᱱᱟᱜ ᱡᱟᱹᱥᱛᱤ ᱵᱤᱥᱣᱟᱥ ᱟᱹᱜᱩᱭ ᱞᱟᱹᱜᱤᱫ ᱛᱮ ᱱᱚᱣᱟ ᱤᱧᱟᱹᱜ ᱟᱨᱦᱚᱸ ᱠᱩᱨᱩᱢᱩᱴᱩ ᱨᱮ ᱛᱤᱧ ᱟᱨᱦᱚᱸ ᱢᱤᱫ ᱡᱟᱸᱜᱟ ᱢᱟᱲᱟᱝ ᱥᱮᱱ ᱞᱟᱦᱟᱜ ᱞᱟᱹᱜᱤᱫ ᱛᱮᱜᱮ ᱛᱮᱦᱮᱧ ᱟᱯᱮ ᱠᱚᱴᱷᱮᱱ ᱠᱷᱚᱱ ᱤᱧ ᱟᱥᱤᱨᱵᱟᱫᱽ ᱤᱧ ᱠᱷᱚᱡᱚᱜ ᱠᱟᱹᱱᱟᱹᱧ ᱟᱨ ᱟᱥᱤᱥ ᱯᱮ ᱤᱢᱟᱹᱧ ᱜᱮᱭᱟ ᱟᱨ ᱟᱥᱤᱨᱵᱟᱫᱽ ᱯᱮ ᱤᱢᱟᱹᱧ ᱜᱮᱭᱟ, ᱟᱵᱚ ᱥᱳᱥᱟᱭᱴᱤ ᱪᱮᱛᱟᱱ ᱥᱮᱱ ᱵᱚᱱ ᱤᱫᱤ ᱜᱮᱭᱟ ᱢᱮᱱᱛᱮ ᱥᱟᱱᱟᱢ ᱠᱚᱴᱷᱮᱱ ᱠᱷᱚᱱ ᱵᱤᱫᱟᱹᱭ ᱤᱫᱤᱭᱮᱫ ᱟᱹᱧ᱾ ᱡᱚᱦᱟᱨ᱾